ᱡᱚᱜᱚᱫᱤᱥ ᱴᱩᱰᱩ, ᱟᱛᱳ ᱛᱟᱞᱮ ᱨᱟᱺᱜᱩᱣᱟᱹ ᱯᱟᱲᱟ᱾ ᱟᱨ ᱱᱚᱰᱮ ᱱᱟᱣᱟ ᱜᱮ ᱫᱚᱠᱟᱱᱤᱧ ᱵᱮᱱᱟᱣ ᱟᱠᱟᱫ, ᱱᱚᱜᱼᱚᱭ 6 ᱢᱟᱥ ᱜᱟᱱ ᱠᱷᱚᱱ ᱤᱧ ᱫᱚᱠᱟᱱ ᱮᱫᱟ᱾ 6 ᱢᱟᱥ ᱜᱟᱱ ᱴᱷᱤᱠ ᱜᱮ ᱪᱟᱞᱟᱣ ᱮᱱᱟ, ᱟᱨ ᱱᱤᱛᱚᱜ ᱱᱚᱜᱼᱚᱭ ᱦᱚᱴᱟᱛ ᱜᱮ ᱛᱮᱦᱮᱧ ᱟᱹᱭᱩᱵ ᱠᱩᱢᱵᱽᱲᱩᱭᱮᱱᱟ᱾ ᱟᱫᱚ ᱱᱚᱣᱟ ᱨᱤᱧ ᱢᱮᱱᱫᱟ ᱡᱟᱛᱮ ᱯᱩᱞᱤᱥ ᱯᱨᱚᱥᱟᱥᱚᱱ ᱦᱚᱸ ᱛᱷᱚᱲᱟ ᱤᱭᱟᱹ ᱠᱚ ᱮᱢᱚᱜ, ᱡᱟᱛᱮ ᱯᱨᱚᱴᱮᱥᱴ ᱠᱚ ᱢᱚᱡᱽ ᱛᱮ, ᱡᱮᱢᱚᱱ ᱱᱚᱝᱠᱟ ᱪᱩᱨᱤ ᱪᱟᱢᱟᱨᱤ ᱟᱞᱚ ᱦᱩᱭᱩᱜ᱾ ᱪᱮᱫ ᱪᱮᱫ ᱠᱩᱢᱵᱽᱲᱩ ᱠᱟᱛᱮ ᱠᱚ ᱤᱫᱤ ᱠᱮᱫᱟ? ᱠᱩᱢᱵᱽᱲᱩ ᱠᱮᱫᱟ ᱠᱚ ᱵᱟᱨᱭᱟ ᱯᱨᱤᱱᱴᱟᱨ, ᱢᱤᱫᱴᱮᱡ ᱞᱮᱯᱴᱚᱯ ᱟᱨ ᱢᱤᱫᱴᱮᱡ ᱰᱮᱥᱠᱴᱚᱯ ᱥᱮᱴ᱾ ᱫᱚᱠᱟᱱ ᱤᱱ ᱴᱳᱴᱟᱞ ᱡᱚᱛᱚ ᱠᱷᱟᱹᱞᱤᱭᱮᱱᱟ᱾ ᱱᱤᱛᱚᱜ ᱪᱮᱫ ᱤᱧ ᱪᱤᱠᱟᱹᱭᱟ? ᱡᱮᱦᱮᱛᱩ ᱱᱚᱣᱟ ᱥᱩᱨ ᱨᱮᱜᱮ ᱴᱳᱞ ᱜᱮᱴ ᱢᱮᱱᱟᱜᱼᱟ, ᱯᱩᱞᱤᱥ ᱯᱨᱚᱥᱟᱥᱚᱱ ᱯᱮᱴᱨᱳᱞᱤᱝ ᱠᱚ ᱛᱟᱦᱮᱱᱟ, ᱛᱚ ᱪᱮᱫ ᱮᱢ ᱢᱮᱱ ᱦᱚᱪᱚ ᱠᱮᱭᱟ? ᱯᱮᱴᱨᱳᱞᱤᱝ ᱢᱟᱠᱚ ᱫᱟᱬᱟᱱ ᱠᱟᱱ ᱜᱮᱭᱟ, ᱢᱮᱱᱠᱷᱟᱱ ᱫᱚᱠᱟᱱ ᱨᱮ ᱤᱱᱟᱹᱜ ᱫᱚ ᱢᱚᱡᱽ ᱛᱮ ᱵᱟᱠᱚ ᱯᱨᱚᱴᱮᱥᱴ ᱠᱟᱜᱼᱟ ᱛᱮᱦᱮᱧ ᱦᱟᱹᱵᱤᱡ ᱛᱮ᱾ ᱪᱮᱫᱟᱜ ᱡᱮ ᱦᱟᱸᱰᱮ ᱱᱟᱸᱰᱮ ᱚᱱᱠᱟ ᱜᱮ ᱱᱤᱛ ᱫᱷᱟᱹᱵᱤᱡ ᱛᱮ ᱠᱩᱢᱵᱽᱲᱩ ᱪᱟᱞᱟᱜ ᱠᱟᱱ ᱜᱮᱭᱟ, ᱟᱨ ᱱᱤᱛ ᱦᱚᱸ ᱪᱟᱞᱟᱜ ᱠᱟᱱ ᱜᱮᱭᱟ ᱠᱩᱢᱵᱽᱲᱩ᱾ ᱛᱤᱱᱟᱹᱜ ᱫᱟᱢ ᱨᱮᱭᱟᱜ ᱛᱟᱦᱮᱸ ᱠᱟᱱᱟ? ᱞᱮᱯᱴᱚᱯ ᱛᱟᱦᱮᱸ ᱠᱟᱱ ᱛᱤᱧᱟᱹ 60,000, ᱰᱮᱥᱠᱴᱚᱯ ᱥᱮᱴ ᱛᱟᱦᱮᱸ ᱠᱟᱱᱟ 60,000, ᱯᱨᱤᱱᱴᱟᱨ ᱛᱟᱦᱮᱸ ᱠᱟᱱᱟ 8050 ᱢᱚᱰᱮᱞ 30,000, ᱟᱨ ᱮᱢᱱᱮ 3210 ᱚᱱᱟ ᱛᱟᱦᱮᱸ ᱠᱟᱱᱟ 15,000 ᱨᱮᱭᱟᱜ᱾ ᱟᱫᱚ ᱡᱟᱦᱟᱱ ᱥᱚᱨᱠᱟᱨ ᱥᱮᱫ ᱠᱷᱚᱱ ᱜᱚᱲᱚᱢ ᱧᱟᱢ ᱮᱫᱟ ᱥᱮ ᱟᱢ ᱛᱮᱢ ᱠᱤᱨᱤᱧ ᱞᱮᱫᱟ? ᱵᱟᱝ, ᱤᱧ ᱠᱚᱥᱴᱚ ᱠᱟᱛᱮ ᱜᱤᱧ ᱠᱤᱨᱤᱧ ᱞᱮᱫᱟ ᱡᱚᱛᱚ᱾ ᱥᱚᱨᱠᱟᱨ ᱥᱮᱫ ᱠᱷᱚᱱ ᱫᱚ ᱡᱟᱦᱟᱱ ᱥᱩᱵᱤᱫᱷᱟ ᱵᱟᱹᱧ ᱧᱟᱢ ᱠᱟᱜᱼᱟ᱾ ᱛᱚ ᱮᱡᱟᱦᱟᱨ ᱮᱢ ᱮᱢ ᱠᱟᱜᱼᱟ ᱥᱮ ᱵᱟᱝ ᱱᱚᱣᱟ ᱠᱩᱢᱵᱽᱲᱩ ᱵᱤᱥᱚᱭ ᱨᱮ ᱛᱷᱟᱱᱟ ᱨᱮ? ᱱᱤᱛᱚᱜ ᱪᱟᱞᱟᱣ ᱠᱟᱛᱮ ᱵᱚᱞᱮᱧ ᱮᱢᱟ, ᱱᱤᱛ ᱫᱷᱟᱹᱵᱤᱡ ᱫᱚ ᱟᱹᱣᱨᱤᱧ ᱮᱢᱟ᱾ ᱯᱩᱞᱤᱥ ᱮᱢ ᱵᱟᱲᱟᱭ ᱦᱚᱪᱚ ᱠᱟᱜ ᱠᱚᱜᱮᱭᱟ ᱚᱱᱟ ᱠᱩᱢᱵᱽᱲᱩ ᱠᱟᱱᱟ ᱢᱮᱱᱛᱮ? ᱯᱩᱞᱤᱥ ᱟᱹᱣᱨᱤ ᱠᱚ ᱵᱟᱲᱟᱭᱟ, ᱱᱤᱛ ᱪᱟᱞᱟᱣ ᱠᱟᱛᱮᱧ ᱞᱟᱹᱭ ᱟᱠᱚᱣᱟ ᱦᱟᱸᱜ᱾